ᱥᱟᱱᱟᱢ ᱠᱚ ᱡᱚᱦᱟᱨ ᱜᱮ, ᱤᱧ ᱜᱮ ᱢᱟᱱᱚᱥ ᱠᱩᱢᱟᱨ ᱦᱟᱸᱥᱫᱟ᱾ ᱛᱮᱦᱮᱧ ᱟᱨ ᱢᱤᱫᱴᱟᱝ ᱵᱷᱤᱰᱤᱭᱳ ᱡᱚᱛᱚ ᱠᱚᱧ ᱥᱟᱹᱜᱩᱱ ᱫᱟᱨᱟᱢᱮᱫ ᱵᱚᱱᱟ᱾ ᱚᱱᱟ ᱨᱮ ᱟᱨ ᱢᱤᱫᱴᱟᱝ ᱠᱟᱛᱷᱟᱧ ᱢᱮᱱ ᱫᱚᱦᱚᱭᱟ, ᱟᱹᱰᱤ ᱜᱟᱱ ᱜᱟᱛᱮ ᱠᱚ ᱡᱚᱴᱟᱣ ᱠᱚ ᱠᱚᱢᱮᱱᱴ ᱥᱮᱫ, ᱵᱚᱭᱦᱟ ᱵᱷᱤᱭᱩ ᱵᱟᱝ ᱵᱟᱲᱦᱟᱜ ᱠᱟᱱ ᱛᱟᱵᱤᱱᱟ, ᱪᱮᱫ ᱞᱮᱠᱟᱨᱮ ᱩᱱᱟᱹᱜ ᱴᱨᱤᱠᱥ ᱵᱤᱱ ᱞᱟᱹᱭᱮᱜᱼᱟ, ᱛᱚ ᱵᱷᱤᱭᱩ ᱪᱮᱫ ᱞᱮᱠᱟ ᱵᱟᱝ ᱵᱟᱲᱦᱟᱜ ᱠᱟᱱᱟ? ᱵᱷᱤᱭᱩ ᱵᱟᱝ ᱵᱟᱲᱦᱟᱜ ᱨᱮᱭᱟᱜ ᱠᱟᱨᱚᱱ ᱦᱩᱭᱩᱜ ᱠᱟᱱᱟ, ᱱᱚᱣᱟ ᱪᱮᱱᱮᱞ ᱫᱚ ᱦᱩᱭᱩᱜ ᱠᱟᱱᱟ, ᱢᱟᱱᱮ ᱯᱷᱟᱥᱴ ᱪᱮᱱᱮᱞ ᱫᱚ ᱵᱟᱝ ᱠᱟᱱᱟ, ᱱᱚᱣᱟ ᱫᱚ ᱦᱩᱭᱩᱜ ᱠᱟᱱᱟ 3 ᱱᱚᱢᱵᱚᱨ ᱪᱮᱱᱮᱞ ᱠᱟᱱᱟ᱾ ᱱᱚᱣᱟ ᱯᱩᱨᱵᱚ ᱨᱮ ᱢᱤᱫᱴᱟᱝ ᱛᱟᱦᱮᱸ ᱠᱟᱱᱟ, ᱢᱟᱱᱚᱥ ᱠᱩᱢᱟᱨ ᱦᱟᱸᱥᱫᱟ ᱧᱩᱛᱩᱢ ᱨᱮ ᱪᱮᱱᱮᱞ ᱛᱟᱦᱮᱸ ᱠᱟᱱᱟ, ᱚᱱᱟ ᱥᱴᱨᱟᱭᱤᱠ ᱧᱩᱨ ᱞᱮᱱᱟ, ᱚᱱᱟ ᱰᱤᱞᱤᱴ ᱮᱱᱟ᱾ ᱛᱚ ᱦᱟᱱᱟ ᱱᱟᱣᱟ ᱵᱞᱚᱜᱥ 2 ᱢᱮᱱᱟᱜᱼᱟ, ᱚᱱᱟ ᱥᱮᱠᱮᱱᱰ ᱪᱮᱱᱮᱞ, ᱱᱚᱣᱟ ᱢᱟᱱᱮ ᱦᱟᱸᱥᱫᱟ ᱢᱤᱥᱴᱮᱠ ᱦᱩᱭᱩᱜ ᱠᱟᱱᱟ ᱛᱷᱟᱨᱰ ᱪᱮᱱᱮᱞ᱾ ᱱᱚᱣᱟ ᱪᱮᱱᱮᱞ ᱨᱮᱭᱟᱜ ᱢᱩᱠᱷᱭᱚ ᱠᱟᱛᱷᱟ ᱦᱩᱭᱩᱜ ᱠᱟᱱᱟ, ᱵᱷᱤᱭᱩ ᱡᱚᱢ ᱨᱮᱭᱟᱜ ᱠᱟᱛᱷᱟ ᱦᱩᱭᱩᱜ ᱠᱟᱱᱟ, ᱱᱚᱣᱟ ᱪᱮᱱᱮᱞ ᱨᱮ ᱚᱞᱨᱮᱰᱤ ᱵᱷᱤᱰᱤᱭᱳ 200ᱴᱤ ᱛᱟᱦᱮᱸ ᱠᱟᱱᱟ᱾ ᱵᱷᱤᱰᱤᱭᱳ 200ᱴᱤ ᱛᱟᱦᱮᱸ ᱞᱮᱱᱠᱷᱟᱱ ᱪᱤᱠᱟᱹᱭᱮᱱᱟ, ᱚᱱᱟ ᱵᱷᱤᱰᱤᱭᱳ ᱰᱤᱞᱤᱴ ᱦᱩᱭᱱᱟ, ᱱᱚᱣᱟ ᱠᱷᱟᱹᱛᱤᱨ ᱰᱤᱞᱤᱴ ᱦᱩᱭᱱᱟ᱾ ᱛᱚ ᱱᱚᱣᱟ ᱦᱚᱸ ᱵᱟᱠᱷᱟᱱ ᱯᱮ ᱢᱮᱱᱟ ᱪᱮᱫᱟᱜ ᱰᱤᱞᱤᱴ ᱠᱮᱜᱼᱟ ᱵᱷᱤᱰᱤᱭᱳ᱾ ᱛᱚ ᱱᱚᱣᱟ ᱦᱩᱭᱩᱜ ᱠᱟᱱᱟ ᱢᱤᱣᱡᱤᱠ ᱪᱮᱱᱮᱞ ᱨᱤᱧ ᱠᱚᱨᱟᱣ ᱞᱮᱫ ᱛᱟᱦᱮᱸᱫ, ᱡᱮᱴᱟ ᱠᱤ MP3 ᱠᱷᱚᱱᱤᱧ ᱟᱯᱞᱳᱰ ᱮᱫ ᱛᱟᱦᱮᱸᱫ᱾ MP3 ᱤᱧ ᱵᱟᱲᱟᱭ ᱠᱟᱱᱟ ᱞᱚᱝ ᱴᱟᱭᱤᱢ ᱵᱟᱝ ᱪᱟᱞᱟᱜᱼᱟ, ᱡᱮᱴᱟ ᱠᱚᱯᱤᱨᱟᱭᱤᱴ ᱠᱞᱮᱢ ᱦᱚᱸ ᱧᱩᱨ ᱫᱟᱲᱮᱭᱟᱜᱼᱟ, ᱥᱴᱨᱟᱭᱤᱠ ᱦᱚᱸ ᱧᱩᱨ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱱᱚᱣᱟ ᱪᱮᱱᱮᱞ ᱨᱮ ᱡᱚᱛᱚ ᱵᱷᱤᱰᱤᱭᱳ ᱛᱟᱦᱮᱸ ᱠᱟᱱᱟ ᱡᱚᱛᱚᱧ ᱰᱤᱞᱤᱴ ᱜᱤᱰᱤ ᱠᱮᱫᱟ᱾ ᱰᱤᱞᱤᱴ ᱜᱤᱰᱤ ᱯᱚᱨᱮ ᱱᱚᱣᱟ ᱪᱮᱫ ᱪᱤᱠᱟᱹ ᱠᱮᱫᱟ, ᱴᱮᱠ ᱪᱮᱱᱮᱞ ᱠᱷᱩᱞᱟᱹᱣ ᱠᱮᱫᱟ, ᱱᱚᱣᱟ ᱧᱮᱞ ᱫᱟᱲᱮᱭᱟᱜ ᱠᱟᱱ ᱜᱮᱭᱟ ᱯᱮ, ᱦᱚᱞᱟ ᱢᱟᱦᱫᱮᱨ ᱤᱧ ᱠᱷᱩᱞᱟᱹᱣ ᱟᱠᱟᱫ ᱜᱮᱭᱟ᱾ ᱛᱚ ᱦᱚᱞᱟ ᱢᱟᱦᱫᱮᱨ ᱠᱷᱩᱞᱟᱹᱣ ᱧᱮᱞ ᱫᱟᱲᱮᱭᱟᱜ ᱠᱟᱱ ᱜᱮᱭᱟ ᱯᱮ᱾ ᱛᱚ ᱛᱮᱦᱮᱧ ᱵᱟᱝ ᱵᱷᱟᱭᱨᱟᱞᱚᱜ ᱠᱟᱱᱟ, ᱧᱮᱞ ᱫᱟᱲᱮᱭᱟᱜ ᱠᱟᱱᱟ ᱯᱮ, ᱢᱮᱱᱠᱷᱟᱱ ᱦᱤᱡᱩᱜ ᱠᱟᱱ ᱫᱤᱱ ᱨᱮ ᱵᱟ ᱦᱤᱡᱩᱜ ᱠᱟᱱ ᱱᱮᱥ ᱦᱚᱸ ᱵᱟᱝ ᱠᱟᱞᱚᱢ ᱵᱟ ᱱᱚᱣᱟ ᱪᱟᱸᱫᱚ ᱵᱟᱝ ᱦᱟᱸᱜ ᱱᱮᱠᱥᱴ ᱪᱟᱸᱫᱚ ᱛᱮ ᱠᱷᱟᱱ ᱫᱚ ᱠᱚᱢ ᱥᱮ ᱠᱚᱢ 15-20 ᱴᱤ ᱵᱷᱤᱰᱤᱭᱳ ᱟᱯᱞᱳᱰ ᱞᱮᱠᱷᱟᱱ ᱚᱱᱟ ᱵᱷᱤᱰᱤᱭᱳ ᱟᱡᱟᱜ ᱨᱤᱪ ᱮ ᱥᱟᱵᱟ᱾ ᱚᱱᱟ ᱠᱷᱟᱹᱛᱤᱨ ᱛᱮ ᱱᱚᱣᱟ ᱨᱤᱪ ᱰᱟᱣᱩᱱ ᱠᱟᱱᱟ᱾ ᱠᱞᱤᱭᱟᱨ ᱮᱱᱟ ᱛᱟᱵᱚᱱᱟ? ᱡᱟᱦᱟᱱᱟᱜ ᱠᱟᱛᱷᱟ ᱵᱚ ᱞᱟᱹᱭ ᱠᱟᱛᱮ ᱟᱵᱚ ᱰᱟᱭᱨᱮᱠᱴ ᱴᱚᱯᱤᱠ ᱛᱮᱵᱚ ᱪᱟᱞᱟᱜᱼᱟ᱾ ᱛᱮᱦᱮᱧᱟᱜ ᱴᱚᱯᱤᱠ ᱛᱟᱦᱮᱸ ᱠᱟᱱᱟ ᱡᱮᱴᱟ ᱠᱤ ᱦᱩᱭᱩᱜ ᱠᱟᱱᱟ ᱤᱢᱯᱨᱮᱥᱚᱱ ᱠᱞᱤᱠ ᱛᱷᱨᱩ ᱨᱮᱴ ᱵᱤᱥᱚᱭ ᱛᱮ᱾ ᱤᱢᱯᱨᱮᱥᱚᱱ ᱠᱞᱤᱠ ᱛᱷᱨᱩ ᱨᱮᱴ ᱵᱤᱥᱚᱭ ᱪᱮᱫ ᱠᱟᱱᱟ, ᱟᱨ ᱪᱮᱫ ᱞᱮᱠᱟ ᱵᱚ, ᱪᱮᱫ ᱵᱚ ᱪᱤᱠᱟᱹ ᱞᱮᱠᱷᱟᱱ ᱟᱵᱚ ᱚᱱᱟ ᱰᱤᱴᱮᱞᱥ ᱪᱮᱫ ᱞᱮᱠᱟ ᱵᱚ ᱵᱟᱲᱟᱭ ᱫᱟᱲᱮᱭᱟᱜᱼᱟ, ᱦᱮᱸ ᱥᱮ? ᱛᱚ ᱯᱷᱟᱭᱱᱟᱞᱤ ᱟᱵᱚ ᱱᱤᱛᱚᱜ ᱪᱮᱫ ᱵᱚ ᱪᱤᱠᱟᱹᱭᱟ, ᱢᱳᱵᱟᱭᱤᱞ ᱥᱠᱨᱤᱱ ᱛᱮᱵᱚ ᱪᱟᱞᱟᱜᱼᱟ, ᱚᱱᱟ ᱡᱚᱛᱚ ᱠᱟᱛᱷᱟ ᱵᱚ ᱵᱟᱲᱟᱭ ᱫᱟᱲᱮᱭᱟᱜᱼᱟ᱾ ᱢᱳᱵᱟᱭᱤᱞ ᱥᱠᱨᱤᱱ ᱵᱚ ᱪᱟᱞᱟᱜᱼᱟ, ᱱᱚᱜᱼᱚᱭ ᱤᱧ ᱠᱷᱩᱞᱟᱹᱣ ᱠᱮᱜᱼᱟ᱾ YT studio ᱠᱷᱩᱞᱟᱹᱣ ᱯᱚᱨᱮ ᱚᱱᱟ ᱨᱮᱭᱟᱜ ᱥᱤᱥᱴᱮᱢ ᱪᱮᱫ ᱠᱟᱱᱟ, ᱚᱱᱟ ᱫᱚ ᱚᱠᱟᱨᱮ ᱧᱟᱢᱚᱜ ᱠᱟᱱᱟ, ᱚᱠᱟ ᱠᱚ ᱢᱮᱛᱟᱜ ᱠᱟᱱᱟ, ᱢᱟᱱᱮ ᱤᱢᱯᱨᱮᱥᱚᱱ ᱠᱞᱤᱠ ᱛᱷᱨᱩ ᱨᱮᱴ ᱫᱚ ᱚᱱᱟ ᱦᱩᱭᱩᱜ ᱠᱟᱱᱟ ᱚᱠᱟᱨᱮ ᱧᱟᱢᱚᱜᱼᱟ, ᱚᱱᱟ ᱠᱚᱱᱴᱮᱱᱴ ᱨᱮ ᱧᱟᱢᱚᱜᱼᱟ᱾ ᱠᱚᱱᱴᱮᱱᱴ ᱨᱮᱵᱚ ᱠᱞᱤᱠ ᱠᱟᱜᱼᱟ, ᱱᱚᱜᱼᱚ ᱱᱚᱰᱮ ᱠᱚᱱᱴᱮᱱᱴ ᱢᱮᱱᱟᱜ ᱟᱠᱟᱫᱼᱟ, ᱱᱚᱰᱮ ᱵᱚ ᱠᱞᱤᱠ ᱠᱟᱜᱼᱟ᱾ ᱱᱚᱰᱮ ᱠᱞᱤᱠ ᱠᱟᱛᱮ ᱱᱚᱣᱟ ᱤᱧ ᱫᱮᱠᱷᱟᱣ ᱟᱵᱚᱱ ᱠᱟᱱᱟ, ᱵᱷᱤᱰᱤᱭᱳ ᱢᱟ ᱵᱚᱱ ᱧᱮᱞ ᱫᱟᱲᱮᱭᱟᱜ ᱠᱟᱱ ᱜᱮ ᱛᱟᱵᱚᱱᱟ᱾ ᱱᱚᱜᱼᱚ ᱱᱚᱰᱮ ᱢᱮᱱᱟᱜᱼᱟ ᱡᱮ ᱚᱠᱟ ᱠᱚᱢ ᱵᱷᱤᱭᱩᱡᱽ ᱪᱟᱞᱟᱣ ᱠᱚᱜᱼᱟ, ᱠᱚᱢ ᱵᱷᱤᱭᱩᱡᱽ ᱪᱟᱞᱟᱣ ᱨᱮ ᱦᱩᱭᱩᱜ ᱠᱟᱱᱟ, ᱱᱚᱰᱮ ᱦᱩᱭᱩᱜ ᱠᱟᱱᱟ, ᱠᱚᱢ ᱵᱷᱤᱭᱩᱡᱽ ᱱᱚᱰᱮ ᱦᱮᱡ ᱟᱠᱟᱱᱟ, ᱚᱠᱟᱭᱮᱱᱟ? ᱱᱚᱜᱼᱚ ᱱᱚᱣᱟ ᱠᱚᱢ ᱵᱷᱤᱭᱩᱡᱽ, ᱱᱚᱜᱼᱚ ᱱᱚᱣᱟ ᱠᱚᱢ 25 ᱵᱷᱤᱭᱩ ᱦᱮᱡ ᱟᱠᱟᱱᱟ 2 ᱢᱟᱱᱛᱷᱥ ᱮᱜᱳ ᱨᱮᱭᱟᱜ᱾ ᱛᱚ ᱱᱚᱣᱟ ᱨᱮ ᱫᱮᱠᱷᱟᱣ ᱟᱵᱚᱱ ᱠᱟᱱᱟ, ᱱᱚᱰᱮᱧ ᱠᱞᱤᱠ ᱠᱮᱫᱟ᱾ ᱠᱞᱤᱠ ᱯᱚᱨᱮ ᱱᱚᱰᱮ ᱞᱟᱛᱟᱨ ᱛᱮ ᱦᱮᱡ ᱮᱱᱟ ᱵᱷᱤᱰᱤᱭᱳ ᱯᱟᱨᱯᱷᱚᱨᱢᱮᱱᱥ, ᱱᱚᱰᱮ ᱚᱞ ᱟᱠᱟᱱᱟ ᱵᱷᱤᱰᱤᱭᱳ ᱯᱟᱨᱯᱷᱚᱨᱢᱮᱱᱥ᱾ ᱵᱷᱤᱰᱤᱭᱳ ᱯᱟᱨᱯᱷᱚᱨᱢᱮᱱᱥ ᱢᱮᱱᱟᱜᱼᱟ, ᱱᱚᱰᱮ ᱢᱮᱱᱟᱜ ᱟᱠᱟᱫ ᱡᱮᱴᱟ ᱠᱚ ᱢᱮᱛᱟᱜ ᱠᱟᱱᱟ ᱤᱢᱯᱨᱮᱥᱚᱱ ᱠᱞᱤᱠ ᱛᱷᱨᱩ ᱨᱮᱴ, ᱱᱚᱜᱼᱚ ᱱᱚᱰᱮ ᱧᱮᱞ ᱫᱟᱲᱮᱭᱟᱜ ᱠᱟᱱᱟ ᱯᱮ ᱤᱢᱯᱨᱮᱥᱚᱱ ᱠᱞᱤᱠ ᱛᱷᱨᱩ ᱨᱮᱴ᱾ ᱱᱚᱣᱟ ᱨᱮᱭᱟᱜ ᱮᱨᱳ ᱢᱮᱛᱟᱜ ᱠᱟᱱᱟ ᱞᱟᱛᱟᱨ ᱥᱮᱫ ᱰᱟᱣᱩᱱ ᱟᱠᱟᱱᱟ, ᱦᱮᱞᱟ, ᱱᱚᱣᱟ ᱰᱟᱣᱩᱱ ᱟᱠᱟᱱᱟ᱾ ᱰᱟᱣᱩᱱ ᱢᱟᱱᱮ ᱫᱚ ᱦᱩᱭᱩᱜ ᱠᱟᱱᱟ ᱡᱮᱴᱟ ᱠᱤ ᱡᱮᱛᱠᱤ ᱵᱷᱟᱭᱨᱟᱞ ᱴᱨᱤᱠ ᱠᱚ ᱞᱟᱹᱭᱮᱫᱼᱟ ᱠᱚ ᱡᱮ ᱮᱭᱥᱟ ᱠᱟᱨᱳ ᱵᱷᱟᱭᱨᱟᱞ ᱦᱳ ᱡᱟᱭᱮᱜᱟ, ᱛᱮᱭᱥᱟ ᱠᱟᱨᱳ ᱵᱷᱟᱭᱨᱟᱞ ᱦᱳ ᱡᱟᱭᱮᱜᱟ, ᱡᱮᱛᱮ ᱠᱚ ᱡᱟᱦᱟᱸ ᱪᱤᱠᱟᱹᱭ ᱨᱮᱦᱚᱸ ᱵᱷᱤᱰᱤᱭᱳ ᱵᱟᱝ ᱵᱷᱟᱭᱨᱟᱞᱚᱜᱼᱟ᱾ ᱱᱚᱣᱟ ᱡᱩᱫᱤ ᱜᱨᱤᱱ ᱠᱚᱜᱼᱟ, ᱢᱟᱱᱮ ᱱᱚᱣᱟ ᱜᱨᱤᱱ ᱠᱚᱜᱼᱟ, ᱛᱟᱦᱚᱞᱮ ᱵᱷᱟᱭᱨᱟᱞᱚᱜᱼᱟ ᱵᱷᱤᱰᱤᱭᱳ᱾ ᱱᱤᱦᱟᱹᱛᱤ ᱜᱨᱤᱱᱚᱜ ᱫᱚᱨᱠᱟᱨ᱾ ᱡᱮᱛᱠᱤ ᱵᱷᱤᱰᱤᱭᱳ ᱛᱮᱦᱮᱧ ᱠᱚ ᱵᱷᱟᱭᱨᱟᱞ ᱟᱠᱟᱱᱟ ᱵᱟ ᱨᱟᱱᱤᱝ ᱮᱫ ᱛᱟᱠᱚᱣᱟ, ᱱᱚᱣᱟ ᱫᱚ ᱛᱤᱥ ᱨᱮᱦᱚᱸ, ᱱᱚᱣᱟ ᱫᱚᱠᱚ ᱢᱮᱛᱟᱜ ᱠᱟᱱᱟ, ᱱᱚᱣᱟ ᱫᱚ ᱛᱤᱥ ᱨᱮᱦᱚᱸ ᱱᱟᱜ ᱵᱟᱝ, ᱢᱟᱱᱮ ᱱᱚᱝᱠᱟ ᱮᱨᱳ ᱞᱟᱛᱟᱨ ᱥᱮᱫ ᱫᱚ ᱵᱟᱝ ᱛᱟᱦᱮᱸ ᱠᱟᱱᱟ, ᱡᱚᱛᱚ ᱜᱮ ᱮᱨᱳ ᱢᱟᱲᱟᱝ ᱥᱮᱫ ᱪᱟᱞᱟᱜ ᱠᱟᱱᱟ᱾ ᱛᱚ ᱱᱚᱣᱟ ᱪᱮᱱᱮᱞ ᱨᱮᱵᱚᱱ ᱧᱮᱞᱟ ᱚᱠᱟ ᱠᱚ ᱵᱷᱤᱰᱤᱭᱳ ᱵᱷᱟᱭᱨᱟᱞ ᱟᱠᱟᱱᱟ, ᱱᱚᱣᱟ ᱪᱮᱱᱮᱞ ᱦᱟᱱᱟ ᱱᱟᱣᱟ ᱵᱞᱚᱜᱥ ᱪᱮᱱᱮᱞ ᱚᱠᱟ ᱠᱚ ᱵᱷᱤᱰᱤᱭᱳ ᱵᱷᱟᱭᱨᱟᱞ ᱟᱠᱟᱱᱟ, ᱚᱱᱟ ᱨᱮᱭᱟᱜ ᱜᱨᱤᱱ ᱵᱚᱱ ᱧᱮᱞᱟ, ᱚᱠᱟ ᱵᱟ ᱤᱢᱯᱨᱮᱥᱚᱱ ᱠᱞᱤᱠ ᱛᱷᱨᱩ ᱨᱮᱴ ᱵᱚᱱ ᱧᱮᱞᱟ, ᱚᱠᱟ ᱥᱮᱫ ᱢᱮᱱᱟᱜᱼᱟ, ᱞᱟᱛᱟᱨ ᱥᱮᱫ ᱢᱮᱱᱟᱜᱼᱟ ᱥᱮ ᱪᱮᱛᱟᱱ ᱥᱮᱫ ᱢᱮᱱᱟᱜ ᱟᱠᱟᱫᱟ᱾ ᱛᱚ ᱱᱚᱰᱮ ᱠᱚᱱᱴᱮᱱᱴ ᱨᱮᱵᱚᱱ ᱪᱟᱞᱟᱣ ᱮᱱᱟ, ᱠᱚᱱᱴᱮᱱᱴ ᱨᱮᱵᱚᱱ ᱪᱟᱞᱟᱣ ᱮᱱᱟ, ᱱᱚᱰᱮ ᱵᱚ ᱠᱞᱤᱠ ᱠᱟᱜᱼᱟ, ᱱᱚᱰᱮ ᱵᱚ ᱠᱞᱤᱠ ᱠᱟᱜᱼᱟ, ᱱᱚᱰᱮ ᱦᱚᱸ ᱧᱮᱞ ᱛᱟᱵᱚᱱ ᱯᱮ ᱟᱹᱰᱤ ᱜᱟᱱ ᱱᱚᱰᱮ ᱢᱳᱥᱴ ᱵᱷᱤᱭᱩ ᱨᱮᱵᱚ ᱠᱞᱤᱠ ᱠᱟᱜᱼᱟ, ᱮᱸᱰᱮᱠᱷᱟᱱ ᱫᱚ ᱡᱚᱛᱚ ᱱᱚᱣᱟ ᱪᱮᱱᱮᱞ ᱨᱮ ᱡᱮᱛᱠᱤ ᱢᱳᱥᱴ ᱯᱚᱯᱩᱞᱟᱨ ᱵᱷᱤᱭᱩ ᱚᱠᱟ ᱠᱟᱱᱟ ᱚᱱᱟ ᱫᱮᱠᱷᱟᱣ ᱠᱮᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱ ᱜᱮ ᱛᱟᱵᱚᱱᱟ, ᱚᱱᱟ ᱡᱮ ᱵᱷᱤᱰᱤᱭᱳ ᱢᱤᱫᱴᱮᱱ ᱟᱯᱞᱳᱰ ᱞᱮᱜᱼᱟ, ᱪᱷᱟᱹᱯᱨᱤ ᱵᱟᱹᱦᱩ ᱠᱩᱲᱤ ᱫᱩᱞᱟᱹᱲ᱾ ᱛᱚ ᱱᱚᱰᱮ ᱵᱚ ᱠᱞᱤᱠ ᱠᱟᱜᱼᱟ, ᱱᱚᱰᱮ ᱵᱚ ᱠᱞᱤᱠ ᱠᱟᱜᱼᱟ, ᱱᱚᱰᱮ ᱧᱮᱞ ᱠᱮᱜᱼᱟ ᱞᱟᱛᱟᱨ ᱨᱮ ᱱᱚᱣᱟ ᱱᱚᱰᱮ ᱵᱚᱱ ᱧᱮᱞ ᱫᱟᱲᱮᱭᱟᱜ ᱠᱟᱱᱟ ᱤᱢᱯᱨᱮᱥᱚᱱ ᱠᱞᱤᱠ ᱛᱷᱨᱩ ᱨᱮᱴ 21%, 21% ᱦᱩᱭᱩᱜ ᱠᱟᱱᱟ 100 ᱡᱚᱱ ᱴᱷᱮᱱ ᱵᱷᱤᱰᱤᱭᱳ ᱵᱮᱱᱟᱣᱟ, 100 ᱡᱚᱱ ᱴᱷᱮᱱ ᱵᱷᱤᱰᱤᱭᱳ ᱤᱭᱩᱴᱩᱵᱽ ᱮ ᱵᱷᱮᱡᱟᱭᱟ, ᱚᱱᱟ ᱵᱷᱤᱛᱤᱨ ᱨᱮ 20 ᱡᱚᱱ ᱜᱟᱱ, 21 ᱡᱚᱱ ᱜᱟᱱ ᱡᱩᱫᱤ ᱠᱚ ᱠᱞᱤᱠ ᱟᱠᱚ, ᱚᱱᱟ ᱫᱚ ᱠᱟᱱᱟ ᱯᱟᱨᱥᱮᱱᱴᱮᱡᱽ ᱵᱷᱤᱭᱩ᱾ ᱛᱚ ᱟᱹᱰᱤ ᱜᱟᱱ ᱜᱟᱛᱮ ᱠᱚᱠᱚ ᱠᱩᱠᱞᱤ ᱠᱟᱱ ᱛᱟᱦᱮᱸᱫ ᱡᱮ ᱤᱢᱯᱨᱮᱥᱚᱱ ᱠᱞᱤᱠ ᱛᱷᱨᱩ ᱨᱮᱴ ᱫᱚ ᱛᱤᱱᱟᱹᱝ ᱛᱟᱦᱮᱱ ᱫᱚᱨᱠᱟᱨ? ᱢᱤᱱᱤᱢᱟᱢ ᱚᱱᱟ ᱫᱚ 7 ᱴᱩ 10% ᱛᱟᱦᱮᱱ ᱫᱚᱨᱠᱟᱨ᱾ ᱛᱟᱨ ᱢᱟᱱᱮ 100 ᱡᱚᱱᱮ ᱵᱷᱮᱡᱟ ᱠᱷᱟᱱ ᱫᱚ 7-8 ᱡᱚᱱ, 10 ᱡᱚᱱ ᱵᱷᱤᱛᱤᱨ ᱨᱮᱠᱚ ᱧᱮᱞ ᱟᱠᱚ, ᱦᱮᱸ ᱞᱮᱠᱤ᱾ ᱧᱮᱞ ᱫᱟᱲᱮᱭᱟᱜ ᱠᱟᱱᱟ ᱯᱮ, ᱚᱠᱟ ᱮᱨᱳ ᱦᱚᱸ, ᱵᱷᱤᱭᱩᱡᱽ ᱨᱮᱭᱟᱜ ᱮᱨᱳ ᱦᱚᱸ ᱞᱟᱛᱟᱨ ᱥᱮᱫ ᱵᱟᱹᱪᱩᱜ ᱟᱹᱱᱤᱡ, ᱤᱢᱯᱨᱮᱥᱚᱱ ᱠᱞᱤᱠ ᱛᱷᱨᱩ ᱨᱮᱴ ᱦᱚᱸ ᱞᱟᱛᱟᱨ ᱥᱮᱫ ᱵᱟᱹᱪᱩᱜ ᱟᱹᱱᱤᱡ᱾ ᱛᱚ ᱮᱵᱷᱟᱨᱮᱡᱽ ᱵᱷᱤᱭᱩ ᱰᱤᱭᱩᱨᱮᱥᱚᱱ 2 ᱯᱚᱭᱮᱱᱴ ᱧᱮᱞᱮᱫᱼᱟ ᱠᱚ, 24 ᱥᱮᱠᱮᱱᱰ ᱠᱚ ᱧᱮᱞᱮᱫᱼᱟ᱾ ᱛᱚ ᱚᱱᱟ ᱵᱷᱤᱰᱤᱭᱳ ᱯᱩᱨᱟᱹ ᱠᱚ ᱧᱮᱞᱮᱫ ᱨᱮᱦᱚᱸ ᱛᱚ ᱠᱤᱪᱷᱩ ᱛᱚᱠᱚ ᱧᱮᱞᱮᱫ ᱜᱮᱭᱟ ᱠᱚ᱾ ᱛᱚ ᱟᱨ ᱢᱤᱫᱴᱟᱝ ᱵᱷᱤᱰᱤᱭᱳ ᱨᱮ ᱠᱞᱤᱭᱟᱨ ᱠᱟᱛᱷᱟ ᱵᱚ ᱞᱟᱹᱭᱟ, ᱛᱮᱦᱮᱧᱟᱜ ᱵᱷᱤᱰᱤᱭᱳ ᱫᱚ ᱤᱱᱟᱹᱝ ᱜᱮᱵᱚ ᱞᱟᱹᱭᱟ᱾ ᱵᱷᱤᱰᱤᱭᱳ ᱡᱟᱹᱥᱛᱤ ᱞᱚᱢᱵᱟ ᱞᱮᱱᱠᱷᱟᱱ, ᱡᱟᱹᱥᱛᱤ ᱞᱚᱝ ᱞᱮᱱᱠᱷᱟᱱ ᱵᱟᱠᱚ ᱧᱮᱞᱮᱫ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱤᱱᱟᱹᱝ ᱜᱤᱧ ᱞᱟᱹᱭ ᱫᱚᱦᱚᱭᱟ᱾ ᱛᱚ ᱛᱷᱟᱢᱵᱱᱮᱞ ᱵᱚᱲᱦᱤᱭᱟ ᱥᱮ ᱵᱚ ᱛᱮᱭᱟᱨᱟ, ᱳᱠᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱟᱹᱝ ᱜᱮ᱾ ᱞᱟᱭᱤᱠ ᱟᱨ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱛᱮᱦᱮᱧ ᱞᱟᱹᱜᱤᱫ ᱫᱚ ᱤᱱᱟᱹᱝ ᱜᱮ, ᱜᱩᱰ ᱵᱟᱭ᱾